ᱢᱤᱰᱤᱭᱟ ᱨᱮ ᱥᱟᱹᱜᱩᱱ ᱫᱟᱨᱟᱢ᱾ ᱛᱮᱦᱮᱧ ᱟᱯᱮ ᱠᱚ ᱧᱮᱞ ᱦᱚᱪᱚᱭᱮᱫ ᱯᱮᱭᱟ ᱱᱚᱰᱮ ᱟᱥᱟᱢ ᱯᱚᱱᱚᱛ ᱨᱮ, ᱡᱟᱦᱟᱸ ᱫᱚ ᱠᱟᱹᱨᱤᱜᱟᱸᱣ ᱟᱛᱳ ᱨᱮ, ᱠᱟᱹᱨᱤᱜᱟᱸᱣ ᱚᱱᱟ ᱵᱚᱞ ᱢᱟᱴᱷ ᱢᱚᱭᱫᱟᱱ ᱨᱮ, ᱡᱟᱦᱟᱸ ᱫᱚ ᱱᱚᱰᱮ ᱟᱹᱫᱤᱵᱟᱹᱥᱤ ᱥᱮᱸᱜᱮᱞ ᱚᱵᱷᱤᱡᱟᱱ ᱚᱠᱟᱴᱟᱜ ᱫᱚ ᱟᱠᱚᱣᱟᱜ ᱦᱚᱠ ᱚᱫᱷᱤᱠᱟᱨ ᱞᱟᱹᱜᱤᱫ ᱛᱮ ᱛᱮᱦᱮᱧ ᱚᱠᱟᱴᱟᱜ ᱥᱟᱡᱟᱣ, ᱢᱮᱱᱫᱚ ᱦᱟᱥᱟ ᱵᱷᱟᱥᱟ ᱯᱟᱹᱨᱥᱤ ᱡᱤᱛᱠᱟᱹᱨ ᱢᱟᱦᱟ, ᱚᱠᱟᱴᱟᱜ ᱫᱚ ᱱᱚᱣᱟ ᱠᱚ ᱛᱮᱦᱮᱧᱟᱜ 22 ᱰᱤᱥᱮᱢᱵᱚᱨ ᱨᱮ ᱚᱠᱟᱴᱟᱜ ᱫᱚ ᱛᱮᱦᱮᱧ ᱠᱚ ᱥᱟᱯᱲᱟᱣ ᱟᱠᱟᱫ, ᱚᱱᱟ ᱥᱟᱯᱲᱟᱣ ᱨᱮ ᱛᱮᱦᱮᱧ ᱱᱚᱰᱮ ᱵᱚᱱ ᱧᱮᱞ ᱫᱟᱲᱮᱭᱟᱠᱚ ᱠᱟᱱᱟ, ᱟᱹᱰᱤᱜᱟᱱ ᱜᱚᱢᱠᱮ ᱠᱚ ᱦᱮᱡ ᱟᱠᱟᱱᱟ ᱟᱨ ᱥᱟᱱᱟᱢ ᱠᱟᱹᱢᱤ ᱦᱚᱨᱟ ᱫᱚ ᱯᱟᱨᱚᱢᱮᱱᱟ᱾ ᱟᱨ ᱱᱤᱛᱚᱜ ᱫᱚ ᱱᱩᱠᱩ ᱢᱤᱫ ᱯᱟᱸᱠ, ᱢᱮᱱᱫᱚ ᱟᱥᱮᱱ ᱟᱹᱪᱩᱨ ᱞᱟᱹᱜᱤᱫ, ᱥᱟᱨᱱᱟ ᱥᱟᱜᱟᱲ ᱟᱥᱮᱱ ᱟᱹᱪᱩᱨ ᱞᱟᱹᱜᱤᱫ ᱠᱚ ᱨᱮᱰᱤᱜ ᱠᱟᱱᱟ᱾ ᱤᱱᱟᱹ ᱛᱟᱭᱱᱚᱢ ᱱᱚᱰᱮ ᱱᱟᱦᱟᱜ ᱩᱱᱠᱩ ᱠᱚ ᱜᱚᱢᱠᱮ ᱵᱚ ᱠᱩᱞᱤ ᱠᱚᱣᱟ ᱡᱮ ᱚᱱᱠᱟᱱᱟᱜ ᱟᱨ ᱪᱮᱫ ᱠᱚ ᱠᱟᱹᱢᱤ ᱦᱚᱨᱟ ᱛᱤᱱᱟᱹᱜ ᱫᱷᱟᱹᱵᱤᱡ ᱠᱚ ᱞᱟᱦᱟᱭᱮᱫ ᱠᱟᱱᱟ, ᱚᱱᱟ ᱵᱚ ᱟᱸᱡᱚᱢ ᱫᱟᱲᱮᱭᱟᱜᱼᱟ᱾ ᱢᱟ ᱡᱚᱛᱚ ᱠᱚ ᱡᱚᱦᱟᱨ᱾ ᱥᱟᱹᱜᱩᱱ ᱠᱚ᱾ ᱥᱟᱨᱱᱟ ᱫᱷᱚᱨᱚᱢ ᱨᱟᱡᱽ ᱡᱟᱛᱨᱟ ᱥᱟᱨ ᱠᱚ ᱥᱟᱹᱜᱩᱱ ᱠᱚ᱾ ᱥᱟᱨᱱᱟ ᱫᱷᱚᱨᱚᱢ ᱨᱟᱡᱽ ᱡᱟᱛᱨᱟ ᱥᱟᱨ ᱠᱚ ᱥᱟᱹᱜᱩᱱ ᱠᱚ᱾ ᱥᱟᱱᱛᱟᱞᱤ ᱯᱟᱹᱨᱥᱤ ᱨᱟᱡᱽ ᱡᱟᱛᱨᱟ ᱥᱟᱨ ᱠᱚ ᱥᱟᱹᱜᱩᱱ ᱠᱚ᱾ ᱥᱟᱱᱛᱟᱞᱤ ᱵᱷᱟᱥᱟ ᱨᱟᱡᱽ ᱡᱟᱛᱨᱟ ᱥᱟᱨ ᱠᱚ ᱥᱟᱹᱜᱩᱱ ᱠᱚ᱾ ᱥᱟᱨᱱᱟ ᱫᱷᱚᱨᱚᱢ ᱠᱚᱞᱚᱢ ᱠᱳᱰ ᱫᱮᱱᱟ ᱦᱳᱜᱟ᱾ ᱫᱮᱱᱟ ᱦᱳᱜᱟ, ᱫᱮᱱᱟ ᱦᱳᱜᱟ᱾ ᱥᱟᱨᱱᱟ ᱫᱷᱚᱨᱚᱢ ᱠᱚᱞᱚᱢ ᱠᱳᱰ ᱫᱮᱱᱟ ᱦᱳᱜᱟ᱾ ᱫᱮᱱᱟ ᱦᱳᱜᱟ, ᱫᱮᱱᱟ ᱦᱳᱜᱟ᱾ ᱥᱟᱱᱛᱟᱞᱤ ᱢᱤᱰᱤᱭᱟᱢ ᱞᱟᱹᱜᱩ ᱠᱟᱨᱱᱟ ᱦᱳᱜᱟ᱾ ᱠᱟᱨᱱᱟ ᱦᱳᱜᱟ, ᱠᱟᱨᱱᱟ ᱦᱳᱜᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱩᱢᱤᱛᱨᱟ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱩᱢᱤᱛᱨᱟ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱨᱱᱟ ᱫᱷᱚᱨᱚᱢ ᱠᱳᱰ, ᱥᱟᱨᱱᱟ ᱫᱷᱚᱨᱚᱢ ᱨᱟᱡᱽ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱥᱟᱨᱱᱟ ᱫᱷᱚᱨᱚᱢ ᱥᱟᱜᱟᱲ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱥᱟᱱᱛᱟᱞᱤ ᱵᱷᱟᱥᱟ ᱨᱟᱡᱽ ᱡᱟᱛᱨᱟ ᱥᱟᱨ ᱠᱚ ᱥᱟᱹᱜᱩᱱ ᱠᱚ᱾ ᱠᱟᱹᱢᱤ ᱦᱚᱨᱟᱭ ᱥᱟᱵ ᱟᱠᱟᱫᱟ᱾ ᱟᱨ ᱱᱚᱝᱠᱟ ᱠᱟᱛᱮᱫ ᱩᱱᱤ ᱟᱹᱛᱩ ᱟᱹᱛᱩ ᱥᱮᱸᱜᱮᱞ ᱢᱟᱹᱡᱷᱤ ᱠᱚᱭ ᱵᱮᱨᱮᱫᱮᱫ ᱠᱚᱣᱟ᱾ ᱛᱚ ᱱᱚᱣᱟ ᱟᱹᱛᱩ ᱟᱹᱛᱩ ᱥᱮᱸᱜᱮᱞ ᱢᱟᱹᱡᱷᱤ ᱵᱮᱨᱮᱫᱮᱫ ᱠᱚᱣᱟ, 1 ᱥᱴᱟᱨ, 2 ᱥᱴᱟᱨ, 3 ᱥᱴᱟᱨ ᱟᱨ ᱥᱮᱸᱜᱮᱞ ᱵᱷᱚᱞᱮᱱᱴᱤᱭᱟᱨ ᱠᱚ ᱥᱟᱶᱛᱮ ᱥᱮᱸᱜᱮᱞ ᱟᱹᱛᱩ ᱥᱮᱸᱜᱮᱞ ᱯᱚᱨᱤᱵᱟᱨ, ᱱᱚᱣᱟ ᱫᱚ ᱪᱮᱫ ᱠᱷᱟᱹᱛᱤᱨ ᱛᱮ, ᱚᱱᱟ ᱠᱟᱹᱴᱤᱡ ᱞᱟᱹᱭ ᱟᱵᱚ ᱢᱮ᱾ ᱱᱚᱣᱟ ᱫᱚ ᱱᱚᱝᱠᱟ ᱠᱟᱱᱟ ᱡᱮ ᱟᱹᱫᱤᱵᱟᱹᱥᱤ ᱥᱚᱢᱟᱡᱽ ᱨᱮᱫᱚ ᱥᱮᱫᱟᱭ ᱠᱷᱚᱱ ᱡᱟᱦᱟᱸ ᱟᱵᱚᱨᱮᱱ ᱢᱟᱹᱡᱷᱤ ᱵᱟᱵᱟ ᱠᱚᱠᱚ ᱦᱮᱡ ᱟᱠᱟᱱ, ᱩᱱᱠᱩ ᱟᱹᱫᱤᱵᱟᱹᱥᱤ ᱢᱟᱹᱡᱷᱤ ᱠᱚ ᱛᱟᱞᱟᱨᱮ ᱛᱤᱦᱤᱧ ᱫᱷᱟᱹᱵᱤᱡ ᱡᱟᱦᱟᱸᱭ ᱫᱚ ᱵᱚᱝᱥᱚ ᱯᱚᱨᱚᱢᱯᱚᱨᱟᱜᱚᱛ ᱢᱟᱹᱡᱷᱤ ᱢᱮᱱᱟᱜ ᱠᱚᱣᱟ, ᱩᱱᱠᱩ ᱵᱚᱝᱥᱚ ᱯᱚᱨᱚᱢᱯᱚᱨᱟᱜᱚᱛ ᱢᱟᱹᱡᱷᱤ ᱜᱮ ᱪᱟᱞᱟᱣ ᱵᱟᱱᱟᱣᱮᱫᱼᱟ ᱠᱚ᱾ ᱟᱫᱚ ᱱᱚᱣᱟ ᱨᱮ ᱯᱚᱨᱤᱵᱚᱨᱛᱚᱱ ᱥᱮ ᱵᱚᱫᱞᱟᱣ ᱫᱚ ᱡᱚᱛᱚ ᱡᱤᱱᱤᱥ ᱨᱮᱜᱮ ᱵᱚᱱ ᱧᱮᱞ ᱟᱠᱟᱫ ᱜᱮᱭᱟ, ᱠᱤᱱᱛᱩ ᱱᱤᱛ ᱫᱷᱟᱹᱵᱤᱡ ᱟᱹᱫᱤᱵᱟᱹᱥᱤ ᱥᱚᱢᱟᱡᱽ ᱨᱮᱫᱚ ᱛᱤᱥ ᱦᱚᱸ ᱵᱟᱫᱞᱟᱣ ᱵᱟᱭ ᱦᱮᱡ ᱟᱠᱟᱱᱟ᱾ ᱠᱷᱟᱥ ᱠᱟᱨ ᱥᱟᱱᱛᱟᱞ ᱥᱚᱢᱟᱡᱽ ᱨᱮ ᱱᱚᱣᱟ ᱢᱟᱨᱮ ᱠᱷᱚᱡ ᱡᱟᱦᱟᱸ ᱱᱤᱭᱚᱢ ᱪᱟᱞᱟᱣ ᱟᱹᱜᱩ ᱟᱠᱟᱱᱟ, ᱚᱱᱟ ᱜᱮ ᱢᱮᱱᱟᱜᱼᱟ᱾ ᱛᱤᱦᱤᱧ ᱰᱤᱡᱤᱴᱟᱞ ᱞᱮᱠᱟᱱ ᱡᱩᱜᱽ ᱨᱮ, ᱴᱮᱠᱱᱳᱞᱚᱡᱤ ᱞᱮᱠᱟᱱ ᱡᱩᱜᱽ ᱨᱮ, ᱛᱤᱦᱤᱧ ᱡᱟᱦᱟᱸᱭ ᱫᱚ ᱢᱟᱹᱡᱷᱤᱭᱟᱜ ᱫᱟᱭᱤᱛᱛᱚ ᱫᱚ ᱠᱟᱱᱟ ᱢᱤᱫᱴᱮᱱ ᱟᱛᱳ ᱨᱮᱱ ᱛᱤᱱᱟᱹᱜ ᱟᱡ ᱨᱮᱱ ᱫᱚ ᱢᱩᱨᱩᱵᱵᱤ ᱢᱮᱱᱟᱜ ᱠᱚᱣᱟ, ᱩᱱᱠᱩᱭ ᱪᱟᱞᱟᱣ ᱵᱟᱱᱟᱣ ᱫᱟᱲᱮᱭᱟᱠᱚ, ᱩᱱᱠᱩᱭ ᱱᱮᱛᱨᱤᱛᱛᱚ ᱫᱟᱲᱮᱭᱟᱠᱚ᱾ ᱠᱤᱱᱛᱩ ᱚᱱᱟ ᱵᱟᱝ ᱠᱟᱛᱮ ᱪᱮᱫ ᱦᱩᱭ ᱟᱠᱟᱱᱟ? ᱛᱤᱦᱤᱧ ᱟᱵᱚᱨᱮᱱ ᱦᱚᱲ ᱠᱷᱨᱤᱥᱴᱟᱱ ᱥᱮᱫ ᱠᱚ ᱪᱟᱞᱟᱜ ᱠᱟᱱᱟ, ᱚᱸᱰᱮ ᱠᱷᱚᱱ ᱩᱱᱤ ᱢᱟᱹᱡᱷᱤ ᱦᱟᱲᱟᱢ ᱵᱟᱭ ᱰᱟᱱᱴᱟᱣ ᱫᱟᱲᱮᱭᱟᱠᱚ ᱠᱟᱱᱟ᱾ ᱟᱵᱚᱨᱮᱱ ᱦᱚᱲ ᱠᱚ ᱦᱤᱱᱫᱩᱜ ᱠᱟᱱᱟ, ᱚᱸᱰᱮ ᱠᱷᱚᱱ ᱩᱱᱤ ᱢᱟᱹᱡᱷᱤ ᱦᱟᱲᱟᱢ ᱵᱟᱭ ᱰᱟᱱᱴᱟᱣ ᱫᱟᱲᱮᱭᱟᱠᱚ ᱠᱟᱱᱟ᱾ ᱛᱚᱵᱮ ᱮᱱᱠᱷᱟᱱ ᱢᱟᱹᱡᱷᱤ ᱢᱟᱹᱪᱤ ᱨᱮ ᱩᱱᱟᱹᱜ ᱢᱟᱱ ᱟᱨ ᱥᱚᱱᱢᱟᱱ ᱢᱟᱹᱪᱤ ᱨᱮ ᱫᱩᱲᱩᱵ ᱠᱟᱛᱮ ᱫᱚ ᱪᱮᱫ ᱞᱟᱵᱷ? ᱚᱱᱟᱛᱮ ᱟᱞᱮ ᱫᱚ ᱩᱱᱤ ᱢᱟᱱ ᱥᱚᱱᱢᱟᱱ ᱥᱟᱞᱟᱜ ᱛᱮ ᱟᱨᱦᱚᱸ ᱩᱱᱤ ᱪᱮᱛᱟᱱ ᱨᱮ ᱢᱤᱫᱴᱮᱱ ᱡᱟᱦᱟᱸᱭ ᱫᱚ ᱛᱷᱚᱲᱟ ᱚᱞ ᱯᱟᱲᱦᱟᱣᱤᱡ ᱦᱚᱲ, ᱩᱱᱤ ᱥᱮᱸᱜᱮᱞ ᱢᱟᱹᱡᱷᱤ ᱞᱮᱠᱟᱛᱮ ᱞᱮ ᱱᱤᱭᱳᱜᱽ ᱫᱮᱭᱟ᱾ ᱟᱨ ᱡᱟᱛᱮ ᱵᱷᱟᱨᱚᱛ ᱨᱮᱭᱟᱜ ᱢᱚᱬᱮ ᱨᱟᱡᱽ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱞᱮᱠᱟᱛᱮ ᱪᱟᱞᱟᱜ ᱠᱟᱱ ᱞᱮᱛᱟᱲ ᱡᱟᱹᱛᱤ, ᱫᱷᱚᱨᱚᱢ, ᱦᱟᱥᱟ, ᱵᱷᱟᱥᱟ ᱵᱟᱧᱪᱟᱣ ᱞᱟᱹᱜᱤᱫ ᱠᱟᱹᱢᱤ ᱦᱚᱨᱟ, ᱱᱚᱣᱟ ᱟᱛᱳ ᱟᱛᱳ ᱨᱮᱱ ᱢᱮᱥᱮᱡᱽ ᱮᱢᱟᱣᱠᱚ ᱞᱟᱹᱜᱤᱫ ᱛᱮ ᱥᱮᱸᱜᱮᱞ ᱢᱟᱹᱡᱷᱤ, ᱥᱮᱸᱜᱮᱞ ᱵᱷᱚᱞᱚᱱᱴᱤᱭᱟᱨ ᱟᱞᱮ ᱞᱮ ᱵᱮᱱᱟᱣᱮᱫ ᱠᱚᱣᱟ᱾ ᱤᱱᱟᱹ ᱥᱟᱶ ᱥᱟᱞᱟᱜ ᱛᱮ ᱯᱨᱚᱛᱮᱠ ᱨᱚᱵᱤᱵᱟᱨ ᱟᱞᱮᱭᱟᱜ ᱱᱚᱣᱟ ᱥᱟᱨᱱᱟ ᱫᱷᱚᱨᱚᱢ ᱡᱩᱢᱤᱫ ᱵᱟᱠᱷᱮᱲ ᱟᱛᱳ ᱟᱛᱳ ᱦᱩᱭᱩᱜ ᱠᱟᱱᱟ, ᱡᱟᱛᱮ ᱟᱵᱚᱨᱮᱱ ᱜᱤᱫᱽᱨᱟᱹ ᱠᱚᱦᱚᱸ ᱵᱟᱠᱷᱮᱲ ᱠᱚ ᱥᱮᱬᱟᱭ ᱟᱨ ᱱᱚᱣᱟ ᱥᱚᱢᱟᱡᱽ ᱵᱚᱱ ᱞᱟᱦᱟ ᱨᱟᱠᱟᱵ ᱫᱟᱲᱮᱭᱟᱜ ᱢᱟ᱾ ᱟᱹᱰᱤ ᱟᱹᱰᱤ ᱥᱟᱨᱦᱟᱣ᱾ ᱟᱨ ᱛᱟᱦᱚᱞᱮ ᱱᱚᱜᱼᱚᱭ ᱡᱮ ᱟᱯᱮ ᱠᱚᱭᱮᱠᱴᱟ ᱫᱤᱱ ᱞᱟᱦᱟᱨᱮ ᱟᱯᱮ ᱱᱚᱣᱟ ᱠᱚ ᱜᱟᱯᱟᱞᱢᱟᱨᱟᱣ ᱤᱫᱤ ᱠᱟᱛᱮᱫ ᱥᱮ ᱵᱤᱱᱟᱹ ᱜᱟᱯᱟᱞᱢᱟᱨᱟᱣ ᱤᱫᱤ ᱠᱟᱛᱮᱫ ᱡᱮ ᱢᱟᱹᱡᱷᱤ ᱯᱟᱨᱜᱟᱱᱟ ᱠᱚᱯᱮ ᱡᱮᱨᱮᱫ ᱠᱮᱫ ᱠᱚᱣᱟ, ᱟᱨ ᱚᱱᱟ ᱥᱟᱶᱛᱮ ᱟᱭᱢᱟ ᱰᱷᱮᱨ ᱵᱩᱫᱽᱫᱷᱤᱡᱤᱵᱤ, ᱪᱟᱹᱠᱨᱤᱡᱤᱵᱤ ᱠᱚᱯᱮ ᱡᱮᱨᱮᱫ ᱠᱮᱫ ᱠᱚᱣᱟ, ᱩᱱᱠᱩ ᱫᱚ ᱪᱮᱫ ᱠᱷᱟᱹᱛᱤᱨ ᱯᱮ ᱡᱮᱨᱮᱫ ᱠᱮᱫ ᱠᱚᱣᱟ? ᱱᱚᱣᱟ ᱨᱮᱭᱟᱜ ᱩᱫᱽᱫᱮᱥᱥᱚ ᱫᱚ ᱦᱩᱭᱩᱜ ᱠᱟᱱᱟ, ᱥᱟᱸᱜᱮ ᱵᱷᱟᱨᱚᱛ ᱫᱤᱥᱚᱢ ᱨᱮ ᱥᱟᱸᱜᱮ ᱚᱞ ᱯᱟᱲᱦᱟᱣᱟᱱ ᱦᱚᱲ ᱥᱮ ᱥᱟᱸᱜᱮ ᱵᱩᱫᱽᱫᱷᱤᱡᱤᱵᱤᱭᱟᱱ ᱦᱚᱲ, ᱥᱟᱸᱜᱮ ᱪᱟᱹᱠᱨᱤᱭᱟᱱ ᱦᱚᱲ ᱥᱮ ᱥᱟᱸᱜᱮ ᱢᱟᱹᱡᱷᱤ ᱠᱚ ᱛᱤᱦᱤᱧ ᱥᱚᱢᱟᱡᱽ ᱜᱩᱡᱩᱜ ᱠᱟᱱ ᱨᱮᱦᱚᱸ ᱵᱟᱝ ᱠᱚ ᱵᱮᱨᱮᱫᱚᱜ ᱠᱟᱱᱟ, ᱵᱟᱝ ᱠᱚ ᱮᱵᱷᱮᱱᱚᱜ ᱠᱟᱱᱟ᱾ ᱚᱱᱟ ᱠᱷᱟᱹᱛᱤᱨ ᱛᱮ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱡ ᱩᱱᱠᱩ ᱞᱚ ᱛᱚᱨᱚᱡ ᱠᱚ ᱩᱫᱽᱫᱮᱥᱥᱚ ᱛᱮᱫᱚ ᱵᱟᱞᱮ ᱨᱟᱯᱟᱜ ᱟᱠᱟᱫ ᱠᱚᱣᱟ᱾ ᱩᱱᱠᱩ ᱡᱟᱛᱮ ᱥᱚᱢᱟᱡᱽ ᱵᱟᱧᱪᱟᱣ ᱞᱟᱹᱜᱤᱫ ᱠᱚ ᱡᱟᱜᱣᱟᱨᱚᱜ ᱢᱟ ᱟᱨ ᱠᱚ ᱮᱵᱷᱮᱱᱚᱜ ᱢᱟ᱾ ᱛᱤᱦᱤᱧ ᱪᱟᱹᱠᱨᱤ ᱠᱟᱛᱮᱫ ᱚᱠᱟ ᱥᱚᱢᱟᱡᱽ ᱠᱷᱚᱱ ᱪᱟᱹᱠᱨᱤ ᱧᱟᱢ ᱠᱮᱜᱼᱟ? ᱟᱹᱫᱤᱵᱟᱹᱥᱤ ᱥᱚᱢᱟᱡᱽ ᱡᱩᱫᱤ ᱵᱟᱭ ᱛᱟᱦᱮᱸ ᱠᱚᱜᱼᱟ, ᱮᱱᱠᱷᱟᱱ ᱪᱟᱹᱠᱨᱤ ᱵᱟᱭ ᱧᱟᱢ ᱠᱮᱭᱟ᱾ ᱡᱟᱦᱟᱸᱭ ᱟᱹᱫᱤᱵᱟᱹᱥᱤ ᱨᱮᱱ ᱢᱟᱹᱡᱷᱤ ᱠᱟᱱᱟᱭ, ᱩᱱᱤ ᱢᱟᱹᱡᱷᱤ ᱡᱩᱫᱤ ᱟᱹᱫᱤᱵᱟᱹᱥᱤ ᱥᱚᱢᱟᱡᱽ ᱦᱩᱱᱟᱹᱝ ᱛᱟᱦᱮᱸ ᱠᱚᱜᱼᱟ, ᱵᱟᱭ ᱢᱟᱹᱡᱷᱤ ᱠᱚᱜᱼᱟ᱾ ᱵᱟᱝᱠᱷᱟᱡ ᱱᱤᱛᱚᱜᱟᱜ ᱚᱠᱛᱮ ᱨᱮ ᱟᱵᱚ ᱡᱚᱛᱚ ᱞᱮᱠᱟᱱ ᱥᱚᱲᱚᱡᱚᱱᱛᱨᱚ ᱛᱮ ᱱᱩᱠᱩ ᱟᱵᱚᱨᱮᱱ ᱵᱟᱹᱭᱨᱤ ᱠᱚ ᱦᱟᱱᱛᱮ ᱱᱟᱛᱮ ᱪᱟᱵᱟᱭᱮᱫ ᱵᱚᱱᱟ᱾ ᱟᱨ ᱚᱱᱟ ᱠᱟᱨᱚᱱ ᱛᱮ ᱦᱤᱥᱟᱹ ᱥᱩᱭᱟᱹ ᱛᱮᱵᱚᱱ ᱛᱚᱵᱮᱫᱚᱜ ᱠᱟᱱᱟ᱾ ᱟᱫᱚ ᱚᱱᱟᱛᱮ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱱᱚᱣᱟ ᱜᱮ ᱱᱮᱦᱚᱨ ᱛᱟᱦᱮᱱ ᱠᱟᱱᱟ ᱡᱚᱛᱚ ᱠᱚᱴᱷᱮᱱ ᱡᱮ ᱵᱟᱵᱚᱱ ᱦᱤᱥᱟᱹ ᱥᱩᱭᱟᱹᱜᱼᱟ, ᱠᱟᱨᱚᱱ ᱡᱚᱛᱚ ᱦᱚᱲᱟᱜ ᱩᱫᱽᱫᱮᱥᱥᱚ ᱜᱮ ᱢᱤᱫ ᱜᱮᱭᱟ, ᱪᱮᱫ? ᱟᱹᱫᱤᱵᱟᱹᱥᱤ ᱠᱚ ᱵᱟᱧᱪᱟᱣ ᱠᱚ ᱞᱟᱹᱜᱤᱫ᱾ ᱮᱱᱠᱷᱟᱱ ᱦᱟᱹᱱᱤ ᱟᱨ ᱱᱟᱹᱭ ᱟᱨ ᱱᱩᱭ ᱟᱨ ᱠᱚᱭᱚᱜ ᱠᱟᱛᱮ ᱪᱮᱫ ᱞᱟᱵᱷ? ᱟᱵᱚ ᱡᱩᱫᱤ ᱡᱟᱦᱟᱸᱭ ᱟᱹᱫᱤᱵᱟᱹᱥᱤ ᱞᱟᱹᱜᱤᱫ ᱵᱚᱱ ᱜᱟᱞᱢᱟᱨᱟᱣ ᱠᱟᱱᱟ, ᱡᱟᱦᱟᱸᱭ ᱟᱹᱫᱤᱵᱟᱹᱥᱤ ᱞᱟᱹᱜᱤᱫ ᱵᱚᱱ ᱥᱚᱝᱜᱚᱴᱷᱚᱱᱮᱜᱼᱟ, ᱩᱱᱠᱩ ᱟᱹᱫᱤᱵᱟᱹᱥᱤ ᱜᱮ ᱡᱩᱫᱤ ᱜᱟᱯᱟᱣᱟᱜ ᱫᱤᱱ ᱨᱮ ᱡᱤᱣᱮᱫ ᱵᱟᱠᱚ ᱛᱟᱦᱮᱱᱟ, ᱮᱱᱠᱷᱟᱱ ᱚᱠᱚᱭ ᱟᱹᱭᱩᱨ ᱠᱟᱛᱮᱫ ᱟᱵᱚ ᱫᱚᱵᱚᱱ ᱛᱟᱦᱮᱱᱟ? ᱚᱱᱟᱛᱮ ᱚᱠᱛᱮ ᱢᱮᱱᱟᱜᱼᱟ, ᱱᱤᱭᱟᱹ ᱚᱠᱛᱮ ᱨᱮᱵᱚᱱ ᱡᱩᱢᱤᱫᱚᱜᱼᱟ᱾ ᱠᱟᱨᱚᱱ ᱢᱟᱨᱟᱝ ᱢᱤᱫᱴᱮᱱ ᱡᱤᱱᱤᱥ ᱡᱤᱛᱠᱟᱹᱨ ᱠᱷᱟᱡ ᱢᱤᱫᱴᱮᱱ ᱟᱹᱭᱩᱨᱤᱭᱟᱹ ᱞᱟᱹᱠᱛᱤᱜᱼᱟ᱾ ᱟᱭᱢᱟ ᱰᱷᱮᱨ ᱟᱹᱭᱩᱨᱤᱭᱟᱹ ᱛᱮᱫᱚ ᱡᱤᱛᱠᱟᱹᱨ ᱨᱮᱭᱟᱜ ᱥᱚᱢᱵᱷᱚᱵ ᱫᱚ ᱵᱟᱭ ᱦᱩᱭ ᱫᱟᱲᱮᱭᱟᱜᱼᱟ᱾ ᱚᱱᱟ ᱞᱮᱠᱟᱛᱮ ᱛᱤᱦᱤᱧ ᱡᱤᱣᱮᱫ ᱵᱚᱸᱜᱟ ᱞᱮᱠᱟᱛᱮ ᱡᱟᱦᱟᱸᱭ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱟᱞᱮ ᱞᱮ ᱯᱨᱚᱛᱤᱥᱴᱷᱟᱭᱮᱫᱮᱭᱟ, ᱥᱮ ᱤᱧᱤᱧ ᱢᱮᱱ ᱫᱟᱲᱮᱭᱟᱜ ᱠᱟᱱᱟ, ᱠᱟᱨᱚᱱ ᱚᱠᱚᱭ ᱦᱚᱸ ᱵᱟᱵᱚᱱ ᱵᱟᱰᱟᱭᱟ ᱱᱚᱣᱟ ᱫᱤᱥᱚᱢ ᱨᱮ ᱵᱚᱸᱜᱟ ᱫᱚ ᱪᱮᱫ ᱠᱚ ᱮᱢᱚᱜᱼᱟ, ᱠᱤᱱᱛᱩ ᱤᱧᱤᱧ ᱵᱟᱰᱟᱭᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱪᱮᱫ ᱮ ᱮᱢ ᱟᱠᱟᱱᱟ᱾ ᱩᱱᱤᱭᱟᱜ ᱠᱟᱨᱚᱱ ᱛᱮ 30 ᱡᱩᱱ 1980 ᱥᱟᱞ ᱠᱷᱚᱱ ᱵᱷᱟᱨᱚᱛ ᱨᱮᱱ ᱟᱹᱫᱤᱵᱟᱹᱥᱤ ᱠᱚ ᱞᱟᱜᱟᱛᱟᱨ ᱡᱩᱢᱤᱫ ᱠᱚ ᱟᱨ ᱡᱤᱛᱠᱟᱹᱨ ᱠᱚ ᱞᱟᱹᱜᱤᱫ ᱞᱟᱲᱟᱣᱱᱟ ᱨᱮ ᱢᱮᱱᱟᱭᱟ ᱟᱨ ᱱᱤᱛ ᱦᱚᱸ ᱢᱮᱱᱟᱭᱟ᱾ ᱱᱩᱭ ᱜᱮ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱞᱟᱭᱼᱞᱟᱠᱪᱟᱨ ᱵᱟᱧᱪᱟᱣ ᱞᱟᱹᱜᱤᱫ ᱮ ᱜᱟᱞᱢᱟᱨᱟᱜ ᱠᱟᱱᱟ᱾ ᱵᱟᱹᱠᱤ ᱚᱠᱚᱭ ᱫᱚᱞ ᱟᱨ ᱥᱚᱝᱜᱚᱴᱷᱚᱱ ᱦᱚᱸ ᱵᱟᱠᱚ ᱜᱟᱞᱢᱟᱨᱟᱜ ᱠᱟᱱᱟ᱾ ᱱᱚᱣᱟ ᱵᱷᱟᱵᱽᱱᱟ ᱟᱨ ᱫᱩᱠ ᱨᱮᱭᱟᱜ ᱠᱟᱛᱷᱟ ᱠᱟᱱᱟ᱾ ᱚᱱᱟ ᱞᱮᱠᱟᱛᱮ ᱛᱤᱦᱤᱧ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱭ ᱢᱮᱱᱮᱜᱼᱟ, "ᱤᱧ ᱟᱯᱮ ᱜᱚᱲᱚᱣᱟᱹᱧ ᱯᱮ, ᱤᱧ ᱟᱯᱮᱧ ᱡᱤᱛᱠᱟᱹᱨ ᱯᱮᱭᱟ᱾" ᱛᱟᱨ ᱢᱟᱱᱮ ᱟᱵᱚ ᱡᱩᱫᱤ ᱩᱱᱤ ᱵᱚᱱ ᱜᱚᱲᱚᱣᱟᱭ ᱠᱷᱟᱡ, ᱟᱹᱰᱤ ᱠᱚᱢ ᱫᱤᱱ ᱵᱷᱤᱛᱨᱤ ᱨᱮ ᱩᱱᱤ ᱡᱤᱛᱠᱟᱹᱨ ᱫᱟᱲᱮᱭᱟᱵᱚᱱᱟ᱾ ᱚᱱᱟᱛᱮ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱞᱮᱠᱟᱛᱮ ᱡᱮ ᱱᱚᱣᱟ ᱫᱤᱥᱚᱢ ᱨᱮ ᱛᱩᱨᱩᱭ ᱜᱚᱴᱮᱡ ᱫᱷᱚᱨᱚᱢ ᱠᱚᱞᱚᱢ ᱠᱳᱰ ᱢᱮᱱᱟᱜᱼᱟ, ᱚᱱᱟ ᱛᱩᱨᱩᱭ ᱜᱚᱴᱮᱡ ᱫᱷᱚᱨᱚᱢ ᱠᱚᱞᱚᱢ ᱠᱳᱰ ᱛᱟᱞᱟᱨᱮ ᱟᱞᱮ ᱟᱹᱫᱤᱵᱟᱹᱥᱤ ᱠᱚᱦᱚᱸ ᱞᱮ ᱠᱷᱚᱡᱚᱜ ᱠᱟᱱᱟ, ᱡᱮᱦᱮᱛᱩ ᱟᱞᱮ 15 ᱠᱟᱨᱳᱲ ᱟᱵᱟᱫᱤ ᱟᱹᱫᱤᱵᱟᱹᱥᱤ ᱢᱮᱱᱟᱜ ᱞᱮᱭᱟ ᱱᱤᱛ ᱫᱷᱟᱹᱵᱤᱡ, ᱡᱟᱦᱟᱸ ᱫᱚ ᱯᱨᱚᱛᱮᱠ 10 ᱵᱚᱪᱷᱚᱨ ᱯᱚᱨᱮ ᱯᱚᱨᱮ ᱱᱚᱣᱟ ᱫᱤᱥᱚᱢ ᱨᱮ ᱞᱳᱠᱯᱤᱭᱟᱞ ᱡᱚᱱᱜᱚᱱᱚᱱᱟ ᱦᱩᱭᱩᱜ ᱠᱟᱱ, ᱚᱱᱟ ᱡᱚᱱᱜᱚᱱᱚᱱᱟ ᱨᱮ ᱟᱞᱮ ᱫᱚ ᱱᱤᱛ ᱦᱚᱸ ᱵᱟᱠᱚ ᱢᱮᱥᱟᱣ ᱟᱠᱟᱫ ᱞᱮᱭᱟ᱾ ᱡᱟᱨ ᱠᱟᱨᱚᱱ ᱛᱮ ᱟᱞᱮᱨᱮᱱ ᱦᱚᱲ ᱤᱥᱟᱹᱭᱚᱜ ᱠᱟᱱᱟ ᱠᱚ, ᱦᱤᱱᱫᱩᱜ ᱠᱟᱱᱟ ᱠᱚ ᱟᱨ ᱮᱢᱟᱱ ᱮᱢᱟᱱ ᱫᱷᱚᱨᱚᱢ ᱥᱮᱫ ᱠᱚ ᱪᱟᱞᱟᱜ ᱠᱟᱱᱟ᱾ ᱩᱱᱠᱩ ᱠᱚ ᱡᱟᱛᱮ ᱟᱞᱚ ᱠᱚ ᱪᱟᱞᱟᱜ ᱥᱮ ᱟᱞᱮᱭᱟᱜ ᱥᱚᱢᱟᱡᱽ ᱦᱚᱸ ᱟᱞᱚ ᱢᱚᱦᱚᱨ ᱢᱮᱴᱟᱣ, ᱚᱱᱟ ᱞᱟᱹᱜᱤᱫ ᱛᱮ ᱟᱞᱮᱭᱟᱜ ᱫᱟᱹᱵᱤ ᱢᱮᱱᱟᱜᱼᱟ᱾ ᱟᱨ ᱱᱚᱣᱟ ᱫᱟᱹᱵᱤ ᱯᱩᱨᱟᱹᱣ ᱞᱟᱹᱜᱤᱫ ᱡᱮᱞᱮᱠᱟ 2011 ᱨᱮ ᱟᱞᱮ ᱥᱟᱨᱱᱟ ᱫᱷᱚᱨᱚᱢ ᱠᱚᱞᱚᱢ ᱠᱳᱰ 50 ᱞᱟᱠᱷ ᱟᱹᱫᱤᱵᱟᱹᱥᱤ ᱠᱚ ᱚᱞ ᱞᱮᱱᱟ᱾ ᱟᱞᱮᱭᱟᱜ ᱤᱪᱪᱷᱟ ᱢᱮᱱᱟᱜᱼᱟ 2021 ᱥᱮ 22 ᱨᱮ ᱦᱩᱭᱩᱜ ᱠᱟᱱ ᱡᱚᱱᱜᱚᱱᱚᱱᱟ ᱨᱮ 1 ᱠᱟᱨᱳᱲ ᱟᱹᱫᱤᱵᱟᱹᱥᱤ ᱥᱟᱨᱱᱟ ᱫᱷᱚᱨᱚᱢ ᱠᱚᱞᱚᱢ ᱠᱳᱰ ᱞᱮ ᱚᱞ ᱦᱚᱪᱚ ᱠᱚᱣᱟ᱾ ᱚᱱᱟᱛᱮ 22 ᱰᱤᱥᱮᱢᱵᱚᱨ ᱠᱷᱚᱱ ᱟᱹᱛᱩ ᱟᱹᱛᱩ ᱡᱟᱜᱽᱣᱟᱨ ᱠᱚ ᱞᱟᱹᱜᱤᱫ ᱟᱞᱮ ᱢᱩᱪᱟᱹᱫ ᱰᱤᱥᱮᱢᱵᱚᱨ ᱫᱷᱟᱹᱵᱤᱡ ᱡᱚᱱ ᱡᱟᱜᱽᱨᱚᱱ ᱚᱵᱷᱤᱡᱟᱱ ᱞᱮ ᱪᱟᱞᱟᱣᱟ᱾ ᱟᱨ ᱚᱱᱟ ᱞᱮᱠᱟᱛᱮ ᱟᱞᱮ ᱱᱚᱣᱟ ᱫᱤᱥᱚᱢ ᱨᱮᱭᱟᱜ ᱡᱟᱦᱟᱸ ᱫᱚ ᱥᱩᱯᱨᱤᱢ ᱠᱳᱨᱴ ᱢᱮᱱᱟᱜᱼᱟ, ᱚᱱᱟ ᱥᱩᱯᱨᱤᱢ ᱠᱳᱨᱴ ᱪᱟᱞᱟᱣ ᱠᱟᱛᱮ ᱦᱚᱸ ᱟᱞᱮ ᱱᱚᱣᱟ ᱫᱟᱲᱮᱭᱟᱜ ᱢᱟ ᱡᱮ 22 ᱰᱤᱥᱮᱢᱵᱚᱨ ᱫᱚ ᱟᱵᱚᱣᱟᱜ ᱦᱟᱥᱟ ᱵᱷᱟᱥᱟ ᱡᱤᱛᱠᱟᱹᱨ ᱢᱟᱦᱟ ᱠᱟᱱᱟ᱾ ᱚᱱᱟ ᱨᱮᱭᱟᱜ ᱯᱨᱚᱢᱟᱱ ᱢᱮᱱᱟᱜᱼᱟ, ᱠᱟᱨᱚᱱ ᱥᱤᱫᱟᱹ ᱢᱩᱨᱢᱩᱣᱟᱜ ᱱᱮᱛᱨᱤᱛᱵ ᱛᱮ 1855 ᱨᱮ ᱟᱵᱚ CNT SPT ᱵᱚ ᱡᱤᱛᱠᱟᱹᱨ ᱠᱮᱫᱟ᱾ 22 ᱰᱤᱥᱮᱢᱵᱚᱨ 2003 ᱨᱮ ᱥᱟᱞᱠᱷᱟᱱ ᱢᱩᱨᱢᱩᱣᱟᱜ ᱱᱮᱛᱨᱤᱛᱵ ᱛᱮ ᱥᱟᱱᱛᱟᱞᱤ ᱯᱟᱹᱨᱥᱤ ᱵᱚ ᱡᱤᱛᱠᱟᱹᱨ ᱠᱮᱜᱼᱟ ᱥᱮ ᱵᱚᱱ ᱮᱭᱤᱴ ᱥᱤᱰᱩᱞ ᱚᱪᱚ ᱠᱮᱫᱟ᱾ ᱱᱚᱣᱟ ᱨᱮᱭᱟᱜ ᱟᱹᱰᱤ ᱢᱟᱨᱟᱝ ᱥᱚᱝᱜᱨᱟᱢ ᱟᱨ ᱤᱛᱤᱦᱟᱥ ᱢᱮᱱᱟᱜᱼᱟ᱾ ᱱᱚᱣᱟ ᱟᱡ ᱛᱮᱫᱚ ᱵᱟᱭ ᱦᱩᱭ ᱟᱠᱟᱱᱟ᱾ ᱮᱱᱠᱷᱟᱱ ᱟᱡ ᱛᱮ ᱡᱩᱫᱤ ᱦᱩᱭ ᱟᱠᱟᱱᱟ, ᱡᱟᱦᱟᱸᱭ ᱠᱚᱠᱚ ᱢᱮᱱᱮᱜᱼᱟ, ᱡᱟᱦᱟᱸᱭ ᱠᱚᱠᱚ ᱨᱚᱲᱮᱜᱼᱟ, ᱛᱚᱵᱮ ᱩᱱᱠᱩ ᱛᱮᱦᱮᱧ ᱡᱷᱟᱲᱠᱷᱚᱸᱰ ᱫᱤᱥᱚᱢ ᱨᱮ ᱡᱮ ᱥᱟᱱᱛᱟᱞᱤ ᱯᱟᱹᱨᱥᱤ ᱨᱟᱡᱽ ᱵᱷᱟᱥᱟ ᱞᱮᱠᱟᱛᱮ ᱵᱟᱝ ᱞᱟᱹᱜᱩᱜ ᱠᱟᱱ, ᱪᱮᱫᱟᱜ ᱢᱚᱪᱟ ᱵᱟᱠᱚ ᱨᱚᱲᱮᱜᱼᱟ? ᱪᱮᱫᱟᱜ ᱵᱟᱠᱚ ᱨᱚᱨᱚᱲ ᱠᱟᱱᱟ? ᱪᱮᱫ ᱞᱟᱹᱜᱤᱫ ᱛᱮ? ᱟᱨ ᱩᱱᱠᱩ ᱠᱚ ᱡᱟᱦᱟᱸᱭ ᱵᱟᱹᱭᱨᱤ ᱠᱚ ᱢᱮᱱᱟᱜ ᱠᱚᱜᱮᱭᱟ, ᱱᱩᱠᱩ ᱜᱮᱠᱚ ᱢᱮᱱᱮᱜᱼᱟ, ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱥᱚᱢᱟᱡᱽ ᱮ ᱪᱷᱤᱛᱤ ᱵᱤᱛᱤᱭᱮᱜᱼᱟ, ᱡᱟᱦᱮᱨ ᱮ ᱵᱷᱮᱜᱟᱨᱮᱜᱼᱟ᱾ ᱩᱫᱩᱜ ᱟᱞᱮ ᱢᱟᱭ, ᱚᱠᱟ ᱴᱷᱮᱡ ᱡᱟᱦᱮᱨ ᱞᱮ ᱵᱷᱮᱜᱟᱨ ᱫᱟ, ᱚᱠᱟ ᱴᱷᱮᱡ ᱟᱹᱫᱤᱵᱟᱹᱥᱤ ᱥᱚᱢᱟᱡᱽ ᱞᱮ ᱪᱷᱤᱛᱤ ᱵᱤᱛᱤᱭᱮᱜᱼᱟ? ᱟᱞᱮ ᱫᱚ ᱜᱚᱡ ᱟᱠᱟᱱ ᱦᱚᱲ ᱱᱩᱠᱩ ᱞᱮ ᱮᱵᱷᱮᱱᱮᱫ ᱠᱚᱣᱟ, ᱡᱟᱦᱟᱸ ᱠᱟᱨᱚᱱ ᱛᱮ ᱛᱮᱦᱮᱧ ᱪᱟᱹᱠᱨᱤ ᱡᱤᱵᱤ ᱦᱚᱸ ᱜᱚᱲᱚᱜ ᱞᱟᱹᱜᱤᱫ ᱠᱚ ᱵᱟᱫᱽᱫᱷᱚᱜ ᱠᱟᱱᱟ᱾ ᱟᱨ ᱪᱟᱹᱠᱨᱤ ᱡᱤᱵᱤ ᱠᱚᱣᱟᱜ ᱵᱚᱦᱚᱜ ᱨᱮᱦᱚᱸ ᱱᱚᱣᱟ ᱵᱚᱞᱚᱜ ᱠᱟᱱᱟ, ᱥᱟᱹᱨᱤᱜᱮ ᱟᱞᱮ ᱫᱚ ᱥᱟᱸᱜᱮ ᱟᱹᱫᱤᱵᱟᱹᱥᱤ ᱨᱮᱱ ᱪᱟᱹᱠᱨᱤ ᱡᱤᱵᱤ ᱠᱚᱜᱮ ᱟᱹᱛᱩ ᱠᱷᱚᱡ ᱫᱟᱹᱲ ᱠᱟᱛᱮ ᱴᱟᱣᱩᱱ ᱨᱮᱠᱚ ᱛᱟᱦᱮᱱ ᱠᱟᱱᱟ᱾ ᱚᱱᱟ ᱨᱮᱭᱟᱜ ᱠᱟᱨᱚᱱ ᱫᱚ ᱪᱮᱫ? ᱥᱚᱢᱟᱡᱽ ᱠᱚ ᱟᱹᱲᱤᱥᱟᱜ ᱠᱟᱱᱟ, ᱠᱤᱱᱛᱩ ᱵᱟᱠᱚ ᱥᱚᱫᱚᱨ ᱫᱟᱲᱮᱭᱟᱜ ᱠᱟᱱᱟ᱾ ᱪᱮᱫᱟᱜ? ᱠᱟᱨᱚᱱ ᱦᱤᱡᱩᱜ ᱠᱟᱱ ᱫᱤᱱ ᱨᱮ ᱦᱩᱭ ᱫᱟᱲᱮᱭᱟᱜᱼᱟ ᱩᱱᱠᱩ ᱴᱚᱞᱟ ᱨᱮᱱ ᱦᱚᱲ ᱚᱱᱟ ᱠᱟᱹᱢᱤ ᱦᱚᱨᱟ, ᱢᱤᱫ ᱵᱟᱨ ᱥᱚᱢᱟᱡᱽ ᱨᱮᱭᱟᱜ ᱠᱟᱹᱢᱤ ᱦᱚᱨᱟ ᱨᱮ ᱵᱟᱠᱚ ᱜᱚᱲᱚ ᱠᱚᱣᱟ, ᱚᱱᱟᱛᱮ ᱵᱚᱛᱚᱨ ᱛᱮ ᱦᱟᱱᱛᱮ ᱨᱮᱠᱚ ᱛᱟᱦᱮᱱ ᱠᱟᱱᱟ᱾ ᱠᱤᱱᱛᱩ ᱩᱱᱠᱩ ᱠᱚᱦᱚᱸ ᱟᱞᱮ ᱞᱮ ᱵᱩᱡᱷᱟᱹᱣᱮᱫ ᱠᱚᱣᱟ, ᱟᱯᱮ ᱦᱚᱸ ᱥᱚᱢᱟᱡᱽ ᱠᱟᱹᱢᱤ ᱨᱮ ᱚᱵᱚᱫᱟᱱ ᱮᱢᱚᱜ ᱛᱮᱜᱮ ᱦᱩᱭᱩᱜᱼᱟ, ᱵᱟᱝᱠᱷᱟᱱ ᱥᱚᱢᱟᱡᱽ ᱟᱡ ᱛᱮ ᱵᱟᱭ ᱵᱟᱧᱪᱟᱜᱼᱟ᱾ ᱩᱯᱨᱩᱢ ᱞᱟᱹᱭ ᱵᱮᱱ, ᱟᱨ ᱤᱱᱟᱹ ᱥᱟᱶᱛᱮ ᱟᱵᱮᱱ ᱫᱤᱥᱚᱢ ᱦᱚᱲ ᱪᱮᱫ ᱵᱮᱱ ᱥᱟᱸᱫᱮᱥ ᱵᱮᱱ ᱮᱢᱟ ᱠᱚᱣᱟ, ᱚᱱᱟᱜᱮ ᱠᱟᱹᱴᱤᱡ ᱨᱚᱲ ᱧᱚᱜ ᱠᱟᱛᱮ ᱟᱫᱚ᱾ ᱴᱷᱤᱠ ᱜᱮᱭᱟ, ᱤᱧᱟᱹᱜ ᱧᱩᱛᱩᱢ ᱥᱚᱦᱚᱱ ᱦᱮᱢᱵᱨᱚᱢ, ᱤᱧ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱟᱥᱟᱢ ᱯᱚᱱᱚᱛ ᱠᱚᱱᱵᱷᱮᱱᱚᱨ ᱠᱟᱹᱱᱟᱹᱧ᱾ ᱛᱤᱦᱤᱧ ᱱᱚᱣᱟ ᱥᱟᱨ ᱥᱟᱹᱜᱩᱱ ᱢᱤᱰᱤᱭᱟ ᱢᱟᱫᱽᱫᱷᱚᱢ ᱛᱮ ᱤᱧ ᱫᱤᱥᱚᱢ ᱨᱮᱱ ᱟᱹᱫᱤᱵᱟᱹᱥᱤ ᱠᱚᱜᱮ ᱱᱚᱣᱟ ᱱᱮᱦᱚᱨᱤᱧ ᱮᱢᱟ ᱠᱚᱣᱟ ᱡᱮ ᱵᱩᱡᱷᱟᱹᱣ ᱟᱵᱚᱱ ᱚᱠᱛᱮ ᱢᱮᱱᱟᱜ ᱨᱮ, ᱵᱟᱝᱠᱷᱟᱡ ᱢᱩᱪᱟᱹᱫ ᱠᱟᱥᱛᱟᱣ ᱫᱚ ᱵᱮᱠᱟᱨ ᱜᱮᱭᱟ᱾ ᱠᱟᱨᱚᱱ ᱢᱟᱲᱟᱝ ᱨᱮ ᱡᱩᱫᱤ ᱵᱟᱵᱚᱱ ᱠᱟᱥᱛᱟᱣᱟ, ᱮᱱᱠᱷᱟᱱ ᱛᱟᱭᱚᱢ ᱠᱟᱥᱛᱟᱣ ᱫᱚ ᱵᱮᱠᱟᱨ ᱜᱮᱭᱟ᱾ ᱠᱟᱨᱚᱱ ᱛᱤᱦᱤᱧ ᱥᱤᱧ ᱪᱟᱸᱫᱚ ᱞᱮᱠᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱣᱮᱫ ᱵᱚᱸᱜᱟ ᱟᱵᱚ ᱛᱟᱞᱟᱝ ᱨᱮ, ᱟᱵᱚ ᱥᱟᱢᱟᱝ ᱨᱮ ᱵᱤᱪᱟᱹᱨᱮ ᱥᱚᱫᱚᱨᱮᱜᱼᱟ᱾ ᱦᱟᱥᱟ, ᱵᱷᱟᱥᱟ, ᱡᱟᱹᱛᱤ, ᱫᱷᱚᱨᱚᱢ ᱡᱩᱫᱤ ᱵᱟᱵᱚᱱ ᱵᱟᱧᱪᱟᱣᱟ, ᱟᱹᱫᱤᱵᱟᱹᱥᱤ ᱫᱚ ᱚᱠᱟ ᱨᱟᱡᱽ ᱨᱮᱦᱚᱸ ᱵᱟᱵᱚᱱ ᱵᱟᱧᱪᱟᱜᱼᱟ᱾ ᱚᱱᱟᱛᱮ ᱥᱟᱹᱨᱤᱭᱟᱜ ᱜᱮ ᱤᱧ ᱜᱟᱹᱦᱤᱨ ᱢᱚᱱᱮᱛᱮ ᱟᱵᱚᱨᱮᱱ ᱢᱟᱹᱡᱷᱤ ᱵᱟᱵᱟ, ᱥᱟᱸᱜᱮ ᱫᱚᱞ ᱥᱚᱝᱜᱚᱴᱷᱚᱱ ᱟᱨ ᱥᱟᱸᱜᱮ ᱛᱤᱱᱟᱹᱜ ᱵᱩᱫᱽᱫᱷᱤᱡᱤᱵᱤ ᱠᱚ ᱢᱮᱱᱟᱜ ᱠᱚᱣᱟ, ᱩᱱᱠᱩ ᱠᱚᱦᱚᱸ ᱱᱚᱣᱟ ᱠᱟᱹᱢᱤ ᱨᱮ ᱜᱚᱲᱚ ᱜᱚᱯᱚᱲᱚᱜ ᱞᱟᱹᱜᱤᱫ ᱤᱧ ᱱᱮᱦᱚᱨ ᱟᱠᱚ ᱠᱟᱱᱟ᱾ ᱟᱨ ᱡᱟᱛᱮ ᱚᱱᱟᱛᱮ ᱟᱹᱰᱤ ᱩᱥᱟᱹᱨᱟ ᱱᱚᱣᱟ ᱜᱩᱡᱩᱜ ᱠᱟᱱ ᱥᱚᱢᱟᱡᱽ, ᱟᱫᱚᱜ ᱠᱟᱱ ᱠᱚ ᱟᱹᱫᱤᱵᱟᱹᱥᱤ, ᱱᱩᱠᱩ ᱵᱚᱱ ᱵᱟᱧᱪᱟᱣ ᱫᱟᱲᱮᱭᱟᱠᱚ᱾ ᱱᱚᱣᱟ ᱩᱫᱽᱫᱮᱥᱥᱚ ᱥᱮ ᱱᱚᱣᱟ ᱟᱯᱮ ᱠᱚᱣᱟᱜ ᱢᱚᱱᱮ ᱨᱮᱦᱚᱸ ᱟᱞᱮ ᱥᱮᱫ ᱠᱷᱚᱡ ᱚᱱᱛᱚᱨ ᱵᱷᱤᱛᱨᱤ ᱠᱷᱚᱡ ᱱᱮᱦᱚᱨ ᱛᱟᱦᱮᱱ ᱠᱟᱱᱟ, ᱡᱟᱛᱮ ᱱᱚᱣᱟ ᱠᱟᱹᱢᱤ ᱨᱮ ᱟᱯᱮ ᱦᱚᱸᱯᱮ ᱜᱚᱲᱚᱜ, ᱟᱯᱮ ᱟᱞᱮ ᱠᱩᱥᱤ ᱨᱟᱹᱥᱠᱟᱹ ᱛᱮᱞᱮ ᱟᱛᱟᱝ ᱯᱮᱭᱟ᱾ ᱟᱨ ᱟᱯᱮᱭᱟᱜ ᱦᱚᱸ ᱜᱚᱲᱚ ᱱᱚᱣᱟ ᱥᱚᱢᱟᱡᱽ ᱵᱟᱧᱪᱟᱣ ᱞᱟᱹᱜᱤᱫ ᱞᱟᱹᱠᱛᱤ ᱢᱮᱱᱟᱜᱼᱟ᱾ ᱱᱤᱭᱟᱹ ᱜᱮ ᱟᱞᱮ ᱥᱮᱫ ᱠᱷᱚᱡ ᱱᱮᱦᱚᱨ ᱛᱟᱦᱮᱱ ᱠᱟᱱᱟ, ᱫᱮᱞᱟ ᱵᱚᱱ ᱜᱚᱲᱚᱜᱼᱟ ᱟᱨ ᱱᱚᱣᱟ ᱜᱩᱡᱩᱜ ᱠᱟᱱ ᱟᱹᱫᱤᱵᱟᱹᱥᱤ ᱵᱚᱱ ᱡᱤᱛᱠᱟᱹᱨᱟ᱾ ᱡᱚᱦᱟᱨ᱾